ᱨᱟᱸᱪᱤ ᱞᱳᱠᱥᱚᱵᱷᱟ, ᱨᱟᱸᱪᱤ ᱞᱳᱠᱥᱚᱵᱷᱟ ᱠᱷᱚᱱ ᱫᱚ ᱦᱟᱸᱜ ᱵᱷᱟᱨᱚᱛᱤᱭᱚ ᱡᱚᱱᱚᱛᱟ ᱯᱟᱨᱴᱤ ᱠᱷᱚᱱᱮ ᱡᱤᱛᱟᱹᱣ ᱮᱱᱟ, ᱵᱷᱟᱨᱚᱛᱤᱭᱚ ᱡᱚᱱᱚᱛᱟ ᱯᱟᱨᱴᱤ ᱨᱮᱱᱮ ᱡᱤᱛᱟᱹᱣ ᱠᱟᱱᱟ ᱥᱚᱧᱡᱚᱭ ᱥᱮᱴ᱾ ᱩᱱᱤ ᱫᱚᱭ ᱧᱟᱢ ᱞᱮᱫᱼᱟ 6,64,732 ᱵᱷᱳᱴ᱾ ᱟᱨ ᱡᱟᱦᱟᱸᱭ ᱱᱚᱛᱮ ᱠᱚᱝᱜᱨᱮᱥ ᱠᱷᱚᱱᱮ ᱛᱟᱦᱮᱸ ᱠᱟᱱᱟ, ᱩᱱᱤ ᱫᱚ ᱭᱚᱥᱣᱤᱱᱤ ᱥᱟᱦᱟᱭᱮ ᱛᱟᱦᱮᱸ ᱠᱟᱱᱟ, ᱩᱱᱤ ᱫᱚ 5,44,220 ᱵᱷᱳᱴ, ᱟᱨ ᱩᱱᱤ ᱫᱚ 1,20,512 ᱵᱷᱳᱴ ᱛᱮ ᱡᱤᱛᱟᱹᱣ ᱮᱱᱟ᱾ ᱛᱚ ᱡᱟᱦᱟᱸᱭ ᱱᱚᱞᱤᱱ ᱥᱚᱨᱮᱱ, ᱩᱱᱤ ᱫᱚ ᱵᱷᱳᱴ ᱮ ᱧᱟᱢ ᱞᱮᱫᱼᱟ 5,47,370 ᱵᱷᱳᱴ, ᱟᱨ ᱡᱟᱦᱟᱸᱭ ᱥᱤᱛᱟ ᱥᱚᱨᱮᱱ, ᱩᱱᱤ ᱫᱚ ᱵᱷᱳᱴ ᱮ ᱧᱟᱢ ᱞᱮᱫᱼᱟ 5,24,843 ᱵᱷᱳᱴ᱾ ᱛᱚ ᱱᱩᱭ ᱫᱚ ᱦᱟᱸᱜ ᱱᱚᱞᱤᱱ ᱥᱚᱨᱮᱱ ᱫᱚᱭ ᱡᱤᱛᱟᱹᱣ ᱮᱱᱟ 22,527 ᱵᱷᱳᱴ ᱛᱮ, ᱟᱹᱰᱤ ᱠᱚᱢ ᱵᱷᱳᱴ᱾ ᱛᱤᱱᱟᱹᱜ ᱥᱤᱴ ᱨᱮᱠᱚ ᱡᱤᱛᱟᱹᱣ ᱮᱱᱟ, ᱚᱠᱚᱭ ᱯᱟᱨᱴᱤ, ᱱᱚᱣᱟ ᱠᱩᱠᱞᱤ ᱟᱹᱰᱤᱜᱟᱱ ᱦᱤᱡᱩᱜ ᱠᱟᱱᱟ᱾ ᱟᱨ ᱚᱱᱟ ᱥᱟᱶᱛᱮ ᱱᱚᱣᱟ ᱦᱚᱸ ᱠᱩᱠᱞᱤ ᱦᱤᱡᱩᱜ ᱠᱟᱱᱟ ᱡᱮ ᱛᱤᱱᱟᱹᱜ ᱵᱷᱳᱴ ᱛᱮᱠᱚ ᱡᱤᱛᱟᱹᱣ ᱮᱱᱟ, ᱱᱩᱭ ᱡᱟᱦᱟᱸᱭ ᱛᱤᱸᱜᱩ ᱟᱠᱟᱱ ᱛᱟᱦᱮᱸᱱ ᱱᱚᱸᱰᱮ ᱠᱷᱚᱱᱟᱜ, ᱩᱱᱤ ᱫᱚ ᱛᱤᱱᱟᱹᱜ ᱵᱷᱳᱴ ᱮ ᱧᱟᱢ ᱠᱮᱜᱼᱟ? ᱛᱚ ᱱᱚᱣᱟ ᱠᱩᱠᱞᱤ ᱦᱤᱡᱩᱜ ᱠᱟᱱᱟ᱾ ᱛᱚ ᱦᱚᱞᱟᱱᱟᱜ ᱵᱷᱤᱰᱤᱭᱳ ᱨᱮ ᱤᱧ ᱞᱟᱹᱭᱟᱫ ᱯᱮ ᱛᱟᱦᱮᱸᱫ ᱡᱮ ᱵᱷᱟᱨᱚᱛ ᱫᱤᱥᱚᱢ ᱨᱮᱱᱟᱜ 543 ᱴᱤ ᱥᱤᱴ ᱨᱮ ᱚᱠᱚᱭᱴᱟᱜ ᱯᱟᱨᱴᱤ ᱛᱤᱱᱟᱹᱜ ᱠᱚ ᱡᱤᱛᱠᱟᱹᱨ ᱫᱟᱲᱮᱭᱟᱜᱼᱟ ᱥᱮ ᱛᱤᱱᱟᱹᱜ ᱠᱚ ᱡᱤᱛᱠᱟᱹᱨᱚᱜ ᱠᱟᱱᱟ᱾ ᱩᱱ ᱥᱚᱢᱚᱭ ᱫᱚ ᱦᱟᱸᱜ ᱯᱩᱨᱟᱹᱯᱩᱨᱤ ᱵᱟᱝ ᱢᱩᱪᱟᱹᱫ ᱟᱠᱟᱱ ᱛᱟᱦᱮᱱᱟ ᱡᱟᱦᱟᱸ ᱵᱷᱳᱴ ᱞᱮᱠᱷᱟ ᱛᱟᱦᱮᱸ ᱠᱟᱱᱟ᱾ ᱚᱱᱟ ᱤᱭᱟᱹᱛᱮᱧ ᱞᱟᱹᱭᱟᱫ ᱯᱮ ᱛᱟᱦᱮᱸᱱᱟ ᱱᱤᱱᱟᱹᱜ ᱫᱚ ᱞᱟᱦᱟ ᱢᱮᱱᱟᱜ ᱠᱚᱣᱟ ᱟᱨ ᱱᱤᱱᱟᱹᱜ ᱫᱚ ᱦᱟᱸᱜ ᱩᱱᱠᱩ ᱡᱤᱛᱠᱟᱹᱨᱚᱜ ᱯᱚᱡᱤᱥᱚᱱ ᱨᱮ ᱢᱮᱱᱟᱜ ᱠᱚᱣᱟ, ᱡᱤᱛᱠᱟᱹᱨᱚᱜ ᱜᱮᱭᱟ ᱠᱚ᱾ ᱛᱚᱵᱮ ᱤᱧ ᱱᱤᱛ ᱞᱟᱹᱭ ᱥᱟᱱᱟᱧᱟ ᱡᱮ ᱡᱟᱦᱟᱸ ᱛᱤᱱᱟᱹᱜ ᱤᱧ ᱞᱟᱹᱭ ᱞᱮᱜᱼᱟ ᱡᱮ ᱩᱱᱠᱩ ᱞᱟᱦᱟ ᱨᱮᱠᱚ ᱛᱟᱦᱮᱸ ᱠᱟᱱᱟ, ᱩᱱᱠᱩ ᱫᱚ ᱡᱚᱛᱚ ᱞᱮᱠᱟ ᱠᱚ ᱡᱤᱛᱠᱟᱹᱨ ᱟᱠᱟᱱᱟ᱾ ᱪᱮᱫᱟᱜ ᱥᱮ ᱵᱷᱟᱨᱚᱛ ᱡᱚᱱᱚᱛᱟ ᱯᱟᱨᱴᱤ ᱨᱮᱱ 240 ᱴᱤ ᱦᱟᱸᱜ ᱩᱱᱠᱩ ᱫᱚᱠᱚ ᱡᱤᱛᱠᱟᱹᱨ ᱠᱟᱱᱟ, ᱵᱷᱟᱨᱚᱛ ᱡᱚᱱᱚᱛᱟ ᱯᱟᱨᱴᱤ, ᱵᱤᱡᱮᱯᱤ ᱯᱟᱨᱴᱤ ᱨᱮᱱ᱾ ᱢᱮᱱᱠᱷᱟᱱ ᱟᱵᱚ ᱵᱚᱱ ᱵᱟᱲᱟᱭ ᱜᱮᱭᱟ ᱡᱮ 272 ᱴᱤ ᱥᱤᱴ ᱫᱚᱨᱠᱟᱨᱚᱜ ᱠᱟᱱᱟ ᱱᱚᱰᱮ ᱥᱚᱨᱠᱟᱨ ᱵᱮᱱᱟᱣ ᱞᱟᱹᱜᱤᱫ ᱫᱚ᱾ ᱢᱮᱱᱠᱷᱟᱱ 272 ᱴᱤ ᱥᱤᱴ ᱫᱚ ᱵᱷᱟᱨᱚᱛ ᱡᱚᱱᱚᱛᱟ ᱯᱟᱨᱴᱤ ᱟᱪᱠᱟᱨ ᱛᱮᱫᱚ ᱵᱟᱠᱚ ᱟᱹᱜᱩ ᱠᱟᱫᱟ᱾ ᱟᱠᱚᱨᱮᱱ ᱜᱚᱲᱚ ᱫᱚᱞ ᱡᱟᱦᱟᱸᱭ ᱠᱚ ᱢᱮᱱᱮᱫᱼᱟ ᱡᱮ ᱩᱱᱠᱩ ᱠᱚ ᱜᱚᱲᱚ ᱟᱠᱚ ᱜᱮᱭᱟ ᱦᱟᱸᱜ, ᱩᱱᱠᱩ ᱥᱟᱱᱟᱢ ᱢᱤᱞᱟᱹᱣ ᱠᱟᱛᱮ ᱦᱟᱸᱜ 292 ᱥᱤᱴ ᱠᱚ ᱟᱹᱜᱩ ᱠᱟᱫᱟ᱾ ᱟᱨ ᱡᱩᱫᱤ ᱩᱱᱠᱩ ᱡᱚᱛᱚ ᱜᱮ ᱦᱟᱸᱜ ᱠᱚ ᱢᱤᱞᱟᱹᱣ ᱜᱮᱠᱚ ᱛᱟᱦᱮᱱᱟ, ᱛᱚᱵᱮ ᱠᱷᱟᱱ ᱫᱚ ᱦᱟᱸᱜ ᱩᱱᱠᱩ ᱥᱚᱨᱠᱟᱨ ᱩᱱᱠᱩ ᱠᱚ ᱵᱮᱱᱟᱣ ᱫᱟᱲᱮᱭᱟᱜᱼᱟ᱾ ᱟᱨ ᱡᱩᱫᱤ ᱡᱚᱛᱚ ᱢᱤᱞᱟᱹᱣ ᱵᱟᱠᱚ ᱛᱟᱦᱮᱱᱟ, ᱛᱚ ᱮᱥᱠᱟᱨ ᱢᱚᱛᱚ ᱛᱮ ᱦᱟᱸᱜ ᱵᱷᱟᱨᱚᱛ ᱡᱚᱱᱚᱛᱟ ᱯᱟᱨᱴᱤ ᱫᱚ ᱥᱚᱨᱠᱟᱨ ᱫᱚ ᱵᱟᱭ ᱵᱮᱱᱟᱣ ᱫᱟᱲᱮᱭᱟᱜᱼᱟ᱾ ᱛᱚ ᱡᱟᱦᱟᱸ ᱠᱩᱠᱞᱤ ᱛᱟᱦᱮᱸ ᱠᱟᱱᱟ ᱡᱮ ᱛᱤᱱᱟᱹᱜ ᱥᱤᱴ ᱛᱮ, ᱛᱤᱱᱟᱹᱜ ᱵᱷᱳᱴ ᱛᱮᱠᱚ ᱡᱤᱛᱟᱹᱣ ᱮᱱᱟ ᱟᱨ ᱚᱠᱟ ᱠᱚᱨᱮ ᱛᱤᱱᱟᱹᱜ ᱠᱚ ᱡᱤᱛᱠᱟᱹᱨ ᱮᱱᱟ, ᱟᱨ ᱚᱱᱟ ᱨᱮᱱᱟᱜ ᱠᱩᱠᱞᱤ ᱜᱮ ᱱᱚᱰᱮ ᱵᱚᱱ ᱮᱢᱟ᱾ ᱛᱚ ᱡᱚᱛᱚ ᱠᱷᱚᱱ ᱞᱟᱦᱟ ᱫᱚ ᱱᱚᱣᱟ ᱡᱷᱟᱲᱠᱷᱚᱸᱰ ᱯᱚᱱᱚᱛ ᱨᱮᱱᱟᱜ ᱵᱟᱠᱚ ᱵᱩᱡᱷᱟᱹᱣ ᱫᱟᱲᱮᱭᱟᱜ ᱠᱟᱱᱟ᱾ ᱵᱮᱥᱤ ᱦᱚᱲ ᱫᱚ ᱱᱚᱰᱮᱱᱟᱜ ᱜᱮ ᱠᱩᱠᱞᱤ ᱢᱮᱱᱟᱜ ᱛᱟᱠᱚᱣᱟ ᱡᱮ ᱡᱷᱟᱲᱠᱷᱚᱸᱰ ᱯᱚᱱᱚᱛ ᱨᱮ ᱡᱟᱦᱟᱸ 14 ᱴᱤ ᱞᱳᱠᱥᱚᱵᱷᱟ ᱥᱤᱴ ᱢᱮᱱᱟᱜᱼᱟ, ᱱᱚᱰᱮ ᱫᱚ ᱦᱟᱸᱜ ᱚᱠᱚᱭ ᱚᱠᱚᱭ ᱯᱟᱨᱴᱤ ᱠᱚ ᱡᱤᱛᱠᱟᱹᱨ ᱮᱱᱟ᱾ ᱛᱚ ᱡᱚᱛᱚ ᱠᱷᱚᱱ ᱞᱟᱦᱟ ᱤᱧ ᱞᱟᱹᱭ ᱟᱯᱮᱭᱟ ᱡᱮ ᱱᱚᱰᱮ ᱛᱤᱱᱟᱹᱜ ᱛᱤᱱᱟᱹᱜ ᱠᱚ ᱡᱤᱛᱠᱟᱹᱨ ᱟᱠᱟᱱᱟ, ᱚᱠᱚᱭ ᱚᱠᱚᱭ ᱯᱟᱨᱴᱤ, ᱟᱨ ᱚᱱᱟ ᱥᱟᱶᱛᱮ ᱛᱟᱭᱚᱢ ᱛᱮᱧ ᱞᱟᱹᱭ ᱟᱯᱮᱭᱟ ᱡᱮ ᱛᱤᱱᱟᱹᱜ ᱵᱷᱳᱴ ᱛᱮᱠᱚ ᱡᱤᱛᱟᱹᱣ ᱮᱱᱟ, ᱚᱠᱚᱭᱴᱟᱜ ᱫᱚ ᱛᱤᱱᱟᱹᱜ ᱵᱷᱳᱴ ᱛᱮ ᱡᱤᱛᱟᱹᱣ ᱮᱱᱟ᱾ ᱛᱚ ᱡᱚᱛᱚ ᱠᱷᱚᱱ ᱞᱟᱦᱟ ᱫᱚ ᱟᱵᱚ ᱵᱚᱱ ᱵᱟᱰᱟᱭ ᱞᱟᱹᱜᱤᱫ ᱡᱮ ᱱᱚᱰᱮ ᱫᱚ ᱦᱟᱸᱜ 14ᱴᱤ ᱥᱤᱴ ᱢᱮᱱᱟᱜᱼᱟ, ᱟᱵᱚ ᱵᱚᱱ ᱵᱟᱰᱟᱭ ᱜᱮᱭᱟ᱾ ᱛᱚ 14ᱴᱤ ᱥᱤᱴ ᱨᱮ ᱟᱴᱴᱤ ᱥᱤᱴ ᱨᱮᱫᱚ ᱵᱷᱟᱨᱚᱛᱤᱭᱚ ᱡᱚᱱᱚᱛᱟ ᱯᱟᱨᱴᱤ ᱠᱚ ᱡᱤᱛᱠᱟᱹᱨ ᱠᱟᱱᱟ᱾ ᱟᱨ ᱚᱱᱟ ᱥᱟᱶᱛᱮ ᱟᱠᱚᱨᱮᱱ ᱜᱚᱲᱚ ᱫᱚᱞ ᱢᱤᱫᱴᱮᱱ ᱟᱡᱥᱩ ᱯᱟᱨᱴᱤ ᱢᱮᱱᱟᱜᱼᱟ, ᱚᱞ ᱡᱷᱟᱲᱠᱷᱚᱸᱰ ᱥᱴᱩᱰᱮᱱᱴ ᱤᱭᱩᱱᱤᱭᱚᱱ, ᱩᱱᱤ ᱫᱚ ᱦᱟᱸᱜ ᱢᱤᱫᱴᱮᱱ ᱥᱤᱴ ᱨᱮ ᱡᱤᱛᱟᱹᱣ ᱠᱟᱱᱟ᱾ ᱛᱚ ᱩᱱᱠᱩ ᱜᱮ ᱟᱠᱚ ᱵᱷᱟᱨᱚᱛᱤᱭᱚ ᱡᱚᱱᱚᱛᱟ ᱯᱟᱨᱴᱤ ᱟᱨ ᱟᱠᱚ ᱢᱤᱞᱟᱹᱣ ᱠᱟᱛᱮ ᱱᱚᱴᱤ ᱥᱤᱴ ᱨᱮ ᱩᱱᱠᱩ ᱠᱚ ᱡᱤᱛᱠᱟᱹᱨ ᱮᱱᱟ᱾ ᱟᱨ ᱱᱚᱛᱮ ᱜᱟᱴᱵᱟᱱᱫᱷᱚᱱ, ᱡᱟᱦᱟᱸᱭ ᱤᱱᱰᱤᱭᱟ ᱜᱟᱴᱵᱟᱱᱫᱷᱚᱱ ᱦᱟᱸᱜ, ᱡᱟᱦᱟᱸᱭ ᱠᱚᱝᱜᱨᱮᱥ ᱜᱟᱴᱵᱟᱱᱫᱷᱚᱱ, ᱚᱱᱛᱮ ᱠᱷᱚᱱ ᱫᱚ ᱦᱟᱸᱜ ᱯᱟᱸᱪᱴᱤ ᱠᱚ ᱡᱤᱛᱠᱟᱹᱨ ᱠᱟᱱᱟ᱾ ᱛᱚ 9 ᱟᱨ 5, 14ᱴᱤ ᱦᱩᱭᱩᱜ ᱠᱟᱱᱟ᱾ ᱛᱚ ᱚᱱᱟ ᱨᱮ ᱦᱟᱸᱜ ᱯᱮᱭᱟ ᱥᱤᱴ ᱨᱮᱫᱚ ᱡᱷᱟᱲᱠᱷᱚᱸᱰ ᱢᱩᱠᱛᱤ ᱢᱳᱨᱪᱟᱭ ᱡᱤᱛᱠᱟᱹᱨ ᱠᱟᱱᱟ᱾ ᱟᱨ ᱡᱟᱦᱟᱸ ᱵᱟᱨᱭᱟ ᱥᱤᱴ ᱨᱮᱫᱚ ᱦᱟᱸᱜ ᱡᱤᱛᱟᱹᱣ ᱠᱟᱱᱟᱭ, ᱠᱚᱝᱜᱨᱮᱥ ᱯᱟᱨᱴᱤ ᱡᱤᱛᱠᱟᱹᱨ ᱠᱟᱱᱟ᱾ ᱛᱚ ᱫᱮᱞᱟ ᱚᱱᱟ ᱠᱚᱵᱚᱱ ᱵᱟᱰᱟᱭ ᱞᱟᱹᱜᱤᱫ ᱡᱮ ᱚᱠᱟ ᱚᱠᱟ ᱠᱷᱚᱡ ᱠᱚ ᱡᱤᱛᱟᱹᱣ ᱠᱟᱱᱟ᱾ ᱛᱚ ᱱᱚᱰᱮ ᱦᱟᱸᱜ ᱥᱤᱝᱵᱷᱩᱢ ᱞᱳᱠᱥᱚᱵᱷᱟ ᱠᱷᱚᱱ ᱫᱚ ᱦᱟᱸᱜ ᱡᱷᱟᱲᱠᱷᱚᱸᱰ ᱢᱩᱠᱛᱤ ᱢᱳᱨᱪᱟᱭ ᱡᱤᱛᱟᱹᱣ ᱠᱟᱱᱟ᱾ ᱚᱸᱰᱮ ᱠᱷᱚᱱ ᱫᱚᱭ ᱡᱤᱛᱟᱹᱣ ᱮᱱᱟ ᱡᱚᱵᱟ ᱢᱟᱹᱡᱷᱤ ᱟᱨ ᱩᱱᱤᱭᱟᱜ ᱮᱜᱮᱱᱥᱴ ᱫᱚᱭ ᱛᱟᱦᱮᱸ ᱠᱟᱱᱟ ᱵᱷᱟᱨᱚᱛ ᱡᱚᱱᱚᱛᱟ ᱯᱟᱨᱴᱤ ᱨᱮᱱ ᱜᱤᱛᱟ ᱠᱚᱲᱟ᱾ ᱛᱚ ᱡᱚᱵᱟ ᱢᱟᱹᱡᱷᱤ ᱫᱚᱭ ᱧᱟᱢ ᱞᱮᱜᱼᱟ 5,20,164 ᱵᱷᱳᱴ ᱟᱨ ᱱᱩᱭ ᱜᱤᱛᱟ ᱠᱚᱲᱟ ᱫᱚᱭ ᱧᱟᱢ ᱞᱮᱜᱼᱟ 3,51,762 ᱵᱷᱳᱴ ᱟᱨ ᱱᱩᱭ ᱫᱚ ᱦᱟᱸᱜ 1,68,402 ᱵᱷᱳᱴ ᱛᱮᱭ ᱡᱤᱛᱟᱹᱣ ᱮᱱᱟ᱾ ᱚᱱᱟ ᱛᱟᱭᱚᱢ ᱡᱟᱦᱟᱸ ᱨᱟᱸᱪᱤ ᱞᱳᱠᱥᱚᱵᱷᱟ ᱠᱷᱚᱱ ᱫᱚ ᱦᱟᱸᱜ ᱵᱷᱟᱨᱚᱛ ᱡᱚᱱᱚᱛᱟ ᱯᱟᱨᱴᱤ ᱠᱷᱚᱱᱮ ᱡᱤᱛᱟᱹᱣ ᱮᱱᱟ, ᱵᱷᱟᱨᱚᱛ ᱡᱚᱱᱚᱛᱟ ᱯᱟᱨᱴᱤ ᱨᱮᱱᱮ ᱡᱤᱛᱟᱹᱣ ᱠᱟᱱᱟ ᱥᱚᱧᱡᱚᱭ ᱥᱮᱴ᱾ ᱩᱱᱤ ᱫᱚᱭ ᱧᱟᱢ ᱞᱮᱜᱼᱟ 6,64,732 ᱵᱷᱳᱴ᱾ ᱟᱨ ᱡᱟᱦᱟᱸᱭ ᱱᱚᱛᱮ ᱠᱚᱝᱜᱨᱮᱥ ᱠᱷᱚᱱᱮ ᱛᱟᱦᱮᱸ ᱠᱟᱱᱟ, ᱩᱱᱤ ᱫᱚ ᱭᱚᱥᱣᱤᱱᱤ ᱥᱟᱦᱟᱭᱮ ᱛᱟᱦᱮᱸ ᱠᱟᱱᱟ, ᱩᱱᱤ ᱫᱚ 5,44,220 ᱵᱷᱳᱴ ᱟᱨ ᱩᱱᱤ ᱫᱚ 1,20,512 ᱵᱷᱳᱴ ᱛᱮᱭ ᱡᱤᱛᱟᱹᱣ ᱮᱱᱟ᱾ ᱟᱨ ᱱᱚᱰᱮ ᱦᱟᱸᱜ ᱢᱤᱫᱴᱮᱱ ᱞᱟᱹᱭ ᱜᱟᱱᱚᱜᱼᱟ ᱡᱮ ᱱᱚᱰᱮ ᱦᱟᱸᱜ ᱡᱚᱭᱨᱟᱢ ᱢᱟᱦᱟᱛᱚᱣᱟᱜ ᱯᱟᱨᱴᱤ ᱠᱷᱚᱱ ᱦᱚᱸᱭ ᱛᱤᱸᱜᱩ ᱟᱠᱟᱱ ᱛᱟᱦᱮᱱᱟ, ᱩᱱᱤ ᱛᱮᱥᱟᱨ ᱱᱚᱢᱵᱚᱨ ᱨᱮ ᱱᱚᱰᱮ ᱛᱟᱦᱮᱸᱭᱮᱱᱟ᱾ ᱚᱱᱟ ᱥᱟᱶᱛᱮ ᱡᱟᱦᱟᱸ ᱨᱟᱡᱽᱢᱟᱦᱟᱞ ᱞᱳᱠᱥᱚᱵᱷᱟ ᱠᱟᱱᱟ ᱦᱟᱸᱜ, ᱚᱸᱰᱮ ᱠᱷᱚᱱ ᱫᱚ ᱡᱷᱟᱲᱠᱷᱚᱸᱰ ᱢᱩᱠᱛᱤ ᱢᱳᱨᱪᱟ ᱨᱮᱱᱤᱡ ᱡᱤᱛᱟᱹᱣ ᱮᱱᱟ᱾ ᱟᱨ ᱚᱸᱰᱮ ᱠᱷᱚᱱ ᱫᱚ ᱵᱤᱡᱚᱭ ᱠᱩᱢᱟᱨ ᱦᱟᱸᱥᱫᱟ ᱩᱱᱤ ᱡᱤᱛᱟᱹᱣ ᱮᱱᱟ, ᱩᱱᱤ ᱫᱚᱭ ᱧᱟᱢ ᱞᱮᱜᱼᱟ 6,13,371 ᱵᱷᱳᱴ᱾ ᱟᱨ ᱩᱱᱤᱭᱟᱜ ᱮᱜᱮᱱᱥᱴ ᱨᱮ ᱡᱟᱦᱟᱸᱭ ᱛᱟᱦᱮᱸ ᱠᱟᱱᱟ ᱛᱟᱞᱟ ᱢᱟᱨᱟᱱᱰᱤ, ᱩᱱᱤ ᱫᱚ 4,35,107 ᱵᱷᱳᱴ᱾ ᱟᱨ ᱱᱩᱭ ᱫᱚ ᱦᱟᱸᱜ 1,78,264 ᱵᱷᱳᱴ ᱛᱮ ᱩᱱᱤ ᱡᱤᱛᱟᱹᱣ ᱮᱱᱟ᱾ ᱟᱨ ᱱᱚᱰᱮ ᱦᱟᱸᱜ ᱛᱮᱥᱟᱨ ᱱᱚᱢᱵᱚᱨ ᱨᱮᱫᱚ ᱞᱚᱵᱤᱱ ᱦᱮᱢᱵᱨᱚᱢᱮ ᱛᱟᱦᱮᱱᱟ, ᱡᱟᱦᱟᱸᱭ ᱫᱚ ᱡᱷᱟᱲᱠᱷᱚᱸᱰ ᱢᱩᱠᱛᱤ ᱢᱳᱨᱪᱟ ᱠᱷᱚᱱ ᱜᱮ ᱩᱰᱩᱠ ᱠᱟᱛᱮ ᱟᱡ ᱱᱤᱨᱫᱚᱞᱤᱭᱟᱹ ᱛᱤᱸᱜᱩ ᱞᱮᱱᱟ᱾ ᱚᱱᱟ ᱛᱟᱭᱚᱢ ᱦᱟᱸᱜ ᱡᱟᱦᱟᱸ ᱯᱟᱞᱟᱢᱩ ᱞᱳᱠᱥᱚᱵᱷᱟ, ᱯᱟᱞᱟᱢᱩ ᱞᱳᱠᱥᱚᱵᱷᱟ ᱥᱤᱴ ᱠᱷᱚᱱ ᱫᱚ, ᱚᱸᱰᱮ ᱠᱷᱚᱱ ᱫᱚ ᱟᱨᱦᱚᱸ ᱦᱟᱸᱜ ᱵᱷᱟᱨᱚᱛᱤᱭᱚ ᱡᱚᱱᱚᱛᱟ ᱯᱟᱨᱴᱤ ᱨᱮᱱ ᱜᱮ ᱚᱸᱰᱮ ᱡᱤᱛᱟᱹᱣ ᱮᱱᱟ ᱵᱤᱥᱱᱩ ᱫᱮᱭᱟᱞ ᱨᱟᱢ᱾ ᱵᱤᱥᱱᱩ ᱫᱮᱭᱟᱞ ᱨᱟᱢᱮ ᱚᱸᱰᱮ ᱠᱷᱚᱱᱮ ᱡᱤᱛᱟᱹᱣ ᱮᱱᱟ᱾ ᱟᱨ ᱩᱱᱤ ᱫᱚ ᱦᱟᱸᱜ 7,70,362 ᱵᱷᱳᱴ ᱩᱱᱤ ᱟᱹᱜᱩ ᱞᱮᱜᱼᱟ᱾ ᱟᱨ ᱡᱟᱦᱟᱸ ᱮᱜᱮᱱᱥᱴ ᱨᱮ ᱛᱟᱦᱮᱸ ᱠᱟᱱᱟ, ᱱᱩᱭ ᱫᱚ ᱨᱟᱡᱚᱫ ᱯᱟᱨᱴᱤ ᱠᱷᱚᱱᱮ ᱛᱟᱦᱮᱸ ᱠᱟᱱᱟ, ᱨᱟᱥᱴᱨᱤᱭᱚ ᱡᱚᱱᱚᱛᱟ ᱫᱚᱞ ᱠᱷᱚᱱ, ᱩᱱᱤ ᱫᱚ 4,81,555᱾ ᱟᱨ ᱱᱩᱭ ᱫᱚ ᱦᱟᱸᱜ 2,88,807 ᱛᱮ ᱦᱟᱨᱟᱣ ᱮᱱᱟ ᱱᱩᱭ ᱠᱚᱝᱜᱨᱮᱥ ᱯᱟᱨᱴᱤ ᱨᱮᱱ ᱫᱚ, ᱟᱨ ᱵᱤᱡᱮᱯᱤ ᱨᱮᱱ ᱡᱟᱦᱟᱸᱭ ᱵᱤᱥᱱᱩ ᱫᱮᱭᱟᱞ ᱨᱟᱢ, ᱩᱱᱤ ᱡᱤᱛᱟᱹᱣ ᱮᱱᱟ᱾ ᱚᱱᱟ ᱥᱟᱶᱛᱮ ᱡᱟᱦᱟᱸ ᱞᱳᱦᱚᱨᱫᱟᱜᱟ ᱞᱳᱠᱥᱚᱵᱷᱟ ᱥᱤᱴ, ᱞᱳᱦᱚᱨᱫᱟᱜᱟ ᱞᱳᱠᱥᱚᱵᱷᱟ ᱥᱤᱴ ᱠᱷᱚᱱ ᱫᱚ ᱦᱟᱸᱜ ᱠᱚᱝᱜᱨᱮᱥ ᱨᱮᱱᱮ ᱡᱤᱛᱟᱹᱣ ᱠᱟᱱᱟ, ᱟᱨ ᱠᱚᱝᱜᱨᱮᱥ ᱨᱮᱱᱮ ᱡᱤᱛᱟᱹᱣ ᱠᱟᱱᱟ, ᱩᱱᱤ ᱫᱚ ᱧᱟᱢ ᱞᱮᱜᱼᱟ 4,83,038 ᱵᱷᱳᱴ ᱩᱱᱤ ᱧᱟᱢ ᱞᱮᱜᱼᱟ᱾ ᱟᱨ ᱡᱟᱦᱟᱸ ᱮᱜᱮᱱᱥᱴ ᱨᱮ ᱛᱟᱦᱮᱸ ᱠᱟᱱᱟ ᱵᱷᱟᱨᱚᱛᱤᱭᱚ ᱡᱚᱱᱚᱛᱟ ᱯᱟᱨᱴᱤ ᱨᱮᱱ, ᱩᱱᱤ ᱫᱚ ᱦᱟᱸᱜ ᱮ ᱧᱟᱢ ᱞᱮᱜᱼᱟ 3,43,900 ᱵᱷᱳᱴ᱾ ᱟᱨ ᱱᱚᱰᱮ ᱦᱟᱸᱜ ᱥᱩᱠᱫᱮᱵ ᱵᱷᱚᱜᱚᱛ ᱡᱟᱦᱟᱸ ᱠᱚᱝᱜᱨᱮᱥ ᱨᱮᱱᱮ ᱛᱟᱦᱮᱸ ᱠᱟᱱᱟ, ᱩᱱᱤ ᱫᱚᱭ ᱡᱤᱛᱟᱹᱣ ᱮᱱᱟ 1,39,138 ᱵᱷᱳᱴ ᱛᱮ᱾ ᱚᱱᱟ ᱛᱟᱭᱚᱢ ᱱᱚᱰᱮ ᱠᱳᱰᱟᱨᱢᱟ ᱞᱳᱠᱥᱚᱵᱷᱟ, ᱠᱳᱰᱟᱨᱢᱟ ᱞᱳᱠᱥᱚᱵᱷᱟ ᱠᱷᱚᱱ ᱫᱚ ᱦᱟᱸᱜ ᱵᱷᱟᱨᱚᱛᱤᱭᱚ ᱡᱚᱱᱚᱛᱟ ᱯᱟᱨᱴᱤ ᱨᱮᱱ ᱜᱮ ᱡᱤᱛᱟᱹᱣ ᱮᱱᱟ, ᱟᱨ ᱚᱸᱰᱮ ᱠᱷᱚᱱ ᱫᱚ ᱚᱱᱱᱚᱯᱩᱨᱱᱟ ᱫᱮᱵᱤ ᱡᱤᱛᱟᱹᱣ ᱮᱱᱟ, ᱟᱨ ᱩᱱᱤ ᱫᱚ 7,91,657 ᱵᱷᱳᱴ ᱩᱱᱤ ᱧᱟᱢ ᱞᱮᱜᱼᱟ᱾ ᱟᱨ ᱩᱱᱤᱭᱟᱜ ᱮᱜᱮᱱᱥᱴ ᱨᱮ ᱡᱟᱦᱟᱸᱭ ᱛᱟᱦᱮᱸ ᱠᱟᱱᱟ, ᱩᱱᱤ ᱵᱤᱨᱩᱫᱷ ᱨᱮ ᱡᱟᱦᱟᱸᱭ ᱛᱟᱦᱮᱸ ᱠᱟᱱᱟ, ᱩᱱᱤ ᱫᱚ ᱦᱟᱸᱜ Communist Party of India, Marxist Leninist Liberation Party ᱨᱮᱱᱮ ᱛᱟᱦᱮᱸ ᱠᱟᱱᱟ, ᱟᱨ ᱱᱩᱭ ᱫᱚ ᱜᱚᱴᱵᱚᱱᱫᱷᱚᱱ ᱥᱮᱫ ᱠᱷᱚᱱ ᱛᱟᱦᱮᱸ ᱠᱟᱱᱟ, ᱠᱚᱝᱜᱨᱮᱥ ᱜᱚᱴᱵᱚᱱᱫᱷᱚᱱ ᱥᱮᱫ ᱠᱷᱚᱱ᱾ ᱱᱩᱭ ᱫᱚ 4,41,643 ᱵᱷᱳᱴ ᱮ ᱧᱟᱢ ᱞᱮᱜᱼᱟ᱾ ᱟᱨ ᱱᱚᱰᱮ ᱫᱚ ᱦᱟᱸᱜ ᱡᱟᱦᱟᱸᱭ ᱵᱷᱟᱨᱚᱛᱤᱭᱚ ᱡᱚᱱᱚᱛᱟ ᱯᱟᱨᱴᱤ ᱨᱮᱱ ᱚᱱᱱᱚᱯᱩᱨᱱᱟ ᱫᱮᱵᱤ, ᱩᱱᱤ ᱫᱚᱭ ᱡᱤᱛᱟᱹᱣ ᱮᱱᱟ 3,77,014 ᱵᱷᱳᱴ ᱛᱮ ᱱᱚᱰᱮᱭ ᱡᱤᱛᱟᱹᱣ ᱮᱱᱟ᱾ ᱚᱱᱠᱟᱜᱮ ᱡᱟᱦᱟᱸ ᱠᱷᱩᱸᱴᱤ ᱞᱳᱠᱥᱚᱵᱷᱟ ᱥᱤᱴ, ᱠᱷᱩᱸᱴᱤ ᱞᱳᱠᱥᱚᱵᱷᱟ ᱥᱤᱴ ᱫᱚ ᱢᱤᱫᱴᱮᱱ ᱨᱤᱡᱟᱨᱵᱷ ᱥᱤᱴ ᱠᱟᱱᱟ᱾ ᱚᱸᱰᱮ ᱠᱷᱚᱱ ᱫᱚ ᱠᱚᱝᱜᱨᱮᱥ ᱯᱟᱨᱴᱤ ᱚᱸᱰᱮ ᱠᱷᱚᱱᱮ ᱡᱤᱛᱟᱹᱣ ᱮᱱᱟ ᱠᱟᱞᱤᱪᱚᱨᱚᱱ ᱢᱩᱱᱰᱟ, ᱟᱨ ᱩᱱᱤ ᱴᱷᱮᱱ ᱫᱚᱭ ᱦᱟᱨᱟᱣ ᱦᱚᱪᱚᱭᱮᱱᱟ ᱱᱩᱭ ᱚᱨᱡᱩᱱ ᱢᱩᱱᱰᱟ᱾ ᱛᱚ ᱠᱟᱞᱤᱪᱚᱨᱚᱱ ᱢᱩᱱᱰᱟ ᱫᱚᱭ ᱟᱹᱜᱩ ᱞᱮᱜᱼᱟ 5,11,647 ᱵᱷᱳᱴ, ᱟᱨ ᱱᱩᱭ ᱚᱨᱡᱩᱱ ᱢᱩᱱᱰᱟ ᱫᱚᱭ ᱟᱹᱜᱩ ᱞᱮᱜᱼᱟ 3,61,972 ᱵᱷᱳᱴ, ᱟᱨ ᱱᱩᱭ ᱠᱟᱞᱤᱪᱚᱨᱚᱱ ᱢᱩᱱᱰᱟ ᱫᱚᱭ ᱡᱤᱛᱟᱹᱣ ᱮᱱᱟ 1,49,675 ᱵᱷᱳᱴ ᱛᱮ᱾ ᱚᱱᱠᱟᱜᱮ ᱡᱟᱦᱟᱸ ᱡᱟᱢᱥᱮᱫᱽᱯᱩᱨ ᱞᱳᱠᱥᱚᱵᱷᱟ ᱥᱤᱴ, ᱡᱟᱢᱥᱮᱫᱽᱯᱩᱨ ᱞᱳᱠᱥᱚᱵᱷᱟ ᱥᱤᱴ ᱠᱷᱚᱱ ᱫᱚ ᱵᱷᱟᱨᱚᱛ ᱡᱚᱱᱚᱛᱟ ᱯᱟᱨᱴᱤ ᱜᱮᱠᱚ ᱡᱤᱛᱠᱟᱹᱨ ᱮᱱᱟ᱾ ᱚᱸᱰᱮ ᱚᱱᱟ ᱨᱤᱱᱤᱡ ᱜᱮ ᱡᱤᱛᱠᱟᱹᱨ ᱮᱱᱟ ᱵᱤᱫᱩᱛ ᱵᱚᱨᱚᱱ ᱢᱟᱦᱟᱛᱚ᱾ ᱟᱨ ᱩᱱᱤ ᱫᱚ ᱦᱟᱸᱜ 7,26,174 ᱵᱷᱳᱴ ᱮ ᱟᱹᱜᱩ ᱞᱮᱜᱼᱟ᱾ ᱟᱨ ᱡᱟᱦᱟᱸᱭ ᱮᱜᱮᱱᱥᱴ ᱨᱮ ᱛᱟᱦᱮᱸ ᱠᱟᱱᱟ, ᱡᱟᱦᱟᱸᱭ ᱫᱚ ᱡᱷᱟᱲᱠᱷᱚᱸᱰ ᱢᱩᱠᱛᱤ ᱢᱳᱨᱪᱟ ᱠᱷᱚᱱ, ᱩᱱᱤ ᱫᱚ 4,66,392 ᱵᱷᱳᱴ ᱮ ᱟᱹᱜᱩ ᱞᱮᱜᱼᱟ᱾ ᱟᱨ ᱩᱱᱤ ᱫᱚ ᱦᱟᱸᱜ ᱩᱱᱤ ᱵᱤᱡᱮᱯᱤ ᱴᱷᱮᱱ ᱠᱷᱚᱱᱮ ᱦᱟᱨᱟᱣ ᱦᱚᱪᱚᱭᱮᱱᱟ, 2,59,782 ᱵᱷᱳᱴ ᱛᱮ ᱩᱱᱤ ᱦᱟᱨᱟᱣ ᱦᱚᱪᱚᱭᱮᱱᱟ᱾ ᱢᱟᱱᱮ ᱚᱸᱰᱮ ᱫᱚ ᱵᱷᱟᱨᱚᱛ ᱡᱚᱱᱚᱛᱟ ᱯᱟᱨᱴᱤ ᱨᱮᱱᱮ ᱡᱤᱛᱟᱹᱣ ᱮᱱᱟ ᱩᱱᱟᱹᱜ ᱵᱷᱳᱴ ᱛᱮ᱾ ᱚᱱᱠᱟᱜᱮ ᱦᱟᱡᱟᱨᱤᱵᱟᱜᱽ ᱞᱳᱠᱥᱚᱵᱷᱟ ᱥᱤᱴ, ᱦᱟᱡᱟᱨᱤᱵᱟᱜᱽ ᱞᱳᱠᱥᱚᱵᱷᱟ ᱥᱤᱴ ᱠᱷᱚᱱ ᱦᱚᱸ ᱵᱷᱟᱨᱚᱛ ᱡᱚᱱᱚᱛᱟ ᱯᱟᱨᱴᱤ ᱨᱮᱱ ᱜᱮ ᱡᱤᱛᱟᱹᱣ ᱠᱟᱱᱟ᱾ ᱟᱨ ᱩᱱᱤ ᱵᱷᱟᱨᱚᱛ ᱡᱚᱱᱚᱛᱟ ᱯᱟᱨᱴᱤ ᱨᱮᱱ ᱩᱱᱤ ᱡᱟᱦᱟᱸᱭ ᱡᱤᱛᱟᱹᱣ ᱮᱱᱟ, ᱡᱟᱦᱟᱸᱭ ᱢᱚᱱᱤᱥ ᱡᱟᱭᱥᱣᱟᱞ, ᱩᱱᱤ ᱫᱚ 6,54,613 ᱵᱷᱳᱴ ᱮ ᱧᱟᱢ ᱞᱮᱜᱼᱟ᱾ ᱟᱨ ᱡᱟᱦᱟᱸᱭ ᱚᱱᱟ ᱵᱤᱨᱩᱫᱷ ᱨᱮ ᱛᱟᱦᱮᱸ ᱠᱟᱱᱟ, ᱡᱟᱦᱟᱸᱭ ᱠᱚᱝᱜᱨᱮᱥ ᱯᱟᱨᱴᱤ ᱨᱮᱱ, ᱩᱱᱤ ᱡᱚᱭᱯᱨᱚᱠᱟᱥ ᱵᱷᱟᱭ ᱯᱟᱴᱮᱞ, ᱩᱱᱤ ᱫᱚ 3,77,927 ᱵᱷᱳᱴ ᱮ ᱧᱟᱢ ᱞᱮᱜᱼᱟ᱾ ᱟᱨ ᱱᱩᱭ ᱵᱷᱟᱨᱚᱛᱤᱭᱚ ᱡᱚᱱᱚᱛᱟ ᱯᱟᱨᱴᱤ ᱨᱮᱱ ᱢᱚᱱᱤᱥ ᱡᱟᱭᱥᱣᱟᱞ ᱫᱚ ᱡᱚᱭᱯᱨᱚᱠᱟᱥ ᱵᱷᱟᱭ ᱯᱟᱴᱮᱞ ᱴᱷᱮᱱ 2,76,686 ᱵᱷᱳᱴ ᱛᱮᱭ ᱡᱤᱛᱟᱹᱣ ᱮᱱᱟ᱾ ᱟᱨ ᱚᱸᱰᱮ ᱦᱚᱸ ᱫᱚ ᱦᱟᱸᱜ ᱡᱚᱭᱨᱟᱢ ᱢᱟᱦᱟᱛᱚᱣᱟᱜ ᱯᱟᱨᱴᱤ ᱨᱮᱱ ᱦᱚᱸ ᱢᱤᱫᱴᱮᱱ ᱛᱤᱸᱜᱩ ᱞᱮᱱᱟ, ᱩᱱᱤ ᱦᱚᱸ ᱴᱷᱤᱠ ᱜᱮ ᱵᱷᱳᱴ ᱮ ᱧᱟᱢ ᱟᱠᱟᱫᱼᱟ᱾ ᱛᱚ ᱚᱱᱟ ᱵᱟᱵᱚᱫ ᱛᱮᱫᱚ ᱮᱴᱟᱜᱟᱜ ᱵᱷᱤᱰᱤᱭᱳ ᱨᱮᱵᱚᱱ ᱜᱟᱞᱢᱟᱨᱟᱣᱟ᱾ ᱚᱱᱠᱟᱜᱮ ᱦᱟᱸᱜ ᱜᱳᱰᱰᱟ ᱞᱳᱠᱥᱚᱵᱷᱟ, ᱜᱳᱰᱰᱟ ᱞᱳᱠᱥᱚᱵᱷᱟ ᱠᱷᱚᱱ ᱫᱚ ᱡᱟᱦᱟᱸᱭ ᱵᱷᱟᱨᱚᱛ ᱡᱚᱱᱚᱛᱟ ᱯᱟᱨᱴᱤ ᱠᱷᱚᱱ ᱫᱚᱭ ᱛᱤᱸᱜᱩ ᱞᱮᱱᱟ ᱱᱤᱥᱤᱠᱟᱱᱛ ᱫᱩᱵᱮ, ᱟᱨ ᱱᱚᱛᱮ ᱵᱷᱟᱨᱚᱛᱤᱭᱚ ᱨᱟᱥᱴᱨᱤᱭᱚ ᱠᱚᱝᱜᱨᱮᱥ ᱯᱟᱨᱴᱤ ᱠᱷᱚᱱ ᱫᱚᱭ ᱛᱤᱸᱜᱩ ᱞᱮᱱᱟ ᱯᱨᱚᱫᱤᱯ ᱭᱟᱫᱚᱵ᱾ ᱚᱸᱰᱮ ᱫᱚ ᱦᱟᱸᱜ JMM ᱨᱮᱱ ᱫᱚ ᱵᱟᱭ ᱛᱟᱦᱮᱸ ᱠᱟᱱᱟ, ᱪᱮᱫᱟᱜ ᱥᱮ ᱜᱟᱴᱵᱟᱱᱫᱷᱚᱱ ᱛᱟᱦᱮᱸ ᱠᱟᱱ ᱛᱟᱹᱠᱤᱱᱟ᱾ ᱛᱚ ᱡᱟᱦᱟᱸᱭ ᱱᱤᱥᱤᱠᱟᱱᱛ ᱫᱩᱵᱮ ᱩᱱᱤ ᱡᱤᱛᱠᱟᱹᱨ ᱠᱟᱱᱟ, ᱩᱱᱤ ᱫᱚ 6,93,140 ᱵᱷᱳᱴ ᱩᱱᱤᱭ ᱧᱟᱢ ᱞᱮᱜᱼᱟ᱾ ᱟᱨ ᱡᱟᱦᱟᱸᱭ ᱠᱚᱝᱜᱨᱮᱥ ᱯᱟᱨᱴᱤ ᱠᱷᱚᱱᱟᱜ ᱡᱟᱦᱟᱸᱭ ᱯᱨᱚᱫᱤᱯ ᱭᱟᱫᱚᱵ, ᱩᱱᱤ ᱫᱚ 5,91,327 ᱵᱷᱳᱴ ᱩᱱᱤᱭ ᱧᱟᱢ ᱞᱮᱜᱼᱟ᱾ ᱛᱚ ᱱᱚᱰᱮ ᱦᱟᱸᱜ ᱡᱤᱛᱠᱟᱹᱨ ᱨᱮᱱᱟᱜ ᱚᱱᱛᱚᱨ ᱫᱚ ᱠᱟᱱᱟ 1,01,813 ᱵᱷᱳᱴ ᱛᱮ᱾ ᱢᱟᱱᱮ ᱯᱨᱚᱫᱤᱯ ᱭᱟᱫᱚᱵ ᱡᱟᱦᱟᱸᱭ ᱠᱚᱝᱜᱨᱮᱥ ᱨᱮᱱ, ᱩᱱᱤ BJP ᱴᱷᱮᱱ ᱨᱮᱱᱮ ᱦᱟᱨᱟᱣ, ᱩᱱᱤ ᱴᱷᱮᱱ ᱠᱷᱚᱱᱮ ᱦᱟᱨᱟᱣ ᱦᱚᱪᱚᱭᱮᱱᱟ 1,01,013 ᱵᱷᱳᱴ ᱛᱮ᱾ ᱚᱱᱠᱟᱜᱮ ᱦᱟᱸᱜ ᱱᱚᱰᱮ ᱫᱩᱢᱠᱟ ᱞᱳᱠᱥᱚᱵᱷᱟ, ᱫᱩᱢᱠᱟ ᱞᱳᱠᱥᱚᱵᱷᱟ ᱯᱟᱞᱮ ᱡᱚᱛᱚ ᱦᱚᱲ ᱟᱹᱰᱤ ᱡᱟᱹᱥᱛᱤ ᱱᱚᱣᱟ ᱫᱚ ᱱᱟᱢᱰᱟᱠ ᱨᱮ ᱛᱟᱦᱮᱸ ᱠᱟᱱᱟ, ᱟᱹᱰᱤ ᱡᱟᱹᱥᱛᱤ ᱜᱚᱨᱚᱢ ᱠᱟᱱ ᱛᱟᱦᱮᱱᱟ, ᱟᱹᱰᱤ ᱡᱟᱹᱥᱛᱤ ᱦᱚᱲ ᱠᱚ ᱱᱚᱰᱮᱱᱟᱜ ᱵᱟᱠᱷᱨᱟ ᱛᱮᱠᱚ ᱜᱟᱞᱢᱟᱨᱟᱜ ᱠᱟᱱ ᱛᱟᱦᱮᱱᱟ᱾ ᱚᱸᱰᱮ ᱠᱷᱚᱱ ᱫᱚ ᱦᱟᱸᱜ ᱡᱟᱦᱟᱸ ᱡᱷᱟᱲᱠᱷᱚᱸᱰ ᱢᱩᱠᱛᱤ ᱢᱳᱨᱪᱟ ᱠᱷᱚᱱ ᱱᱚᱞᱤᱱ ᱥᱚᱨᱮᱱᱮ ᱛᱤᱸᱜᱩ ᱠᱟᱱ ᱛᱟᱦᱮᱱᱟ, ᱟᱨ ᱡᱟᱦᱟᱸᱭ ᱦᱟᱸᱜ ᱱᱚᱛᱮ ᱵᱷᱟᱨᱚᱛ ᱡᱚᱱᱚᱛᱟ ᱯᱟᱨᱴᱤ ᱠᱷᱚᱱ ᱫᱚ ᱡᱟᱦᱟᱸᱭ ᱡᱷᱟᱲᱠᱷᱚᱸᱰ ᱢᱩᱠᱛᱤ ᱢᱳᱨᱪᱟ ᱠᱷᱚᱱ ᱜᱮ ᱫᱟᱹᱲ ᱟᱠᱟᱫ ᱛᱟᱦᱮᱱ ᱥᱤᱵᱩ ᱥᱚᱨᱮᱱ ᱨᱮᱱ ᱠᱤᱢᱤᱱ, ᱩᱱᱤ ᱥᱤᱛᱟ ᱢᱩᱨᱢᱩ ᱥᱚᱨᱮᱱᱮ ᱛᱤᱸᱜᱩ ᱠᱟᱱ ᱛᱟᱦᱮᱱᱟ᱾ ᱛᱚ ᱡᱟᱦᱟᱸᱭ ᱱᱚᱞᱤᱱ ᱥᱚᱨᱮᱱ, ᱩᱱᱤ ᱫᱚ ᱵᱷᱳᱴ ᱮ ᱧᱟᱢ ᱞᱮᱜᱼᱟ 5,47,370 ᱵᱷᱳᱴ, ᱟᱨ ᱡᱟᱦᱟᱸᱭ ᱥᱤᱛᱟ ᱥᱚᱨᱮᱱ, ᱩᱱᱤ ᱫᱚ ᱵᱷᱳᱴ ᱮ ᱧᱟᱢ ᱞᱮᱜᱼᱟ 5,24,843 ᱵᱷᱳᱴ᱾ ᱛᱚ ᱱᱩᱭ ᱫᱚ ᱦᱟᱸᱜ ᱱᱚᱞᱤᱱ ᱥᱚᱨᱮᱱ ᱫᱚ ᱡᱤᱛᱟᱹᱣ ᱮᱱᱟ 22,527 ᱵᱷᱳᱴ ᱛᱮ, ᱟᱹᱰᱤ ᱠᱚᱢ ᱵᱷᱳᱴ ᱛᱮ ᱩᱱᱤ ᱡᱤᱛᱟᱹᱣ ᱮᱱᱟ᱾ ᱱᱚᱰᱮ ᱥᱤᱛᱟ ᱢᱩᱨᱢᱩ ᱦᱚᱸ ᱡᱤᱛᱟᱹᱣ ᱫᱟᱲᱮ ᱠᱚᱜᱼᱟ, ᱢᱮᱱᱠᱷᱟᱱ ᱡᱤᱛᱟᱹᱣ ᱫᱚ ᱡᱤᱛᱟᱹᱣ ᱠᱚ ᱢᱮᱛᱟᱜᱼᱟ᱾ ᱚᱱᱠᱟᱜᱮ ᱦᱟᱸᱜ ᱡᱟᱦᱟᱸ ᱫᱷᱟᱱᱵᱟᱫᱽ ᱞᱳᱠᱥᱚᱵᱷᱟ ᱥᱤᱴ ᱠᱷᱚᱱᱟᱜ, ᱫᱷᱟᱱᱵᱟᱫᱽ ᱞᱳᱠᱥᱚᱵᱷᱟ ᱥᱤᱴ ᱠᱷᱚᱱᱟᱜ ᱫᱚ ᱚᱸᱰᱮ ᱠᱷᱚᱱ ᱦᱚᱸ ᱵᱷᱟᱨᱚᱛ ᱡᱚᱱᱚᱛᱟ ᱯᱟᱨᱴᱤ ᱨᱮᱱ ᱜᱮ ᱡᱤᱛᱟᱹᱣ ᱠᱟᱱᱟ᱾ ᱰᱷᱩᱞᱩ ᱢᱟᱦᱟᱛᱚ ᱚᱸᱰᱮ ᱠᱷᱚᱱ ᱜᱮ ᱡᱤᱛᱟᱹᱣ ᱮᱱᱟ᱾ ᱟᱨ ᱰᱷᱩᱞᱩ ᱢᱟᱦᱟᱛᱚ ᱫᱚ 172 ᱵᱷᱳᱴ ᱮ ᱧᱟᱢ ᱞᱮᱜᱼᱟ᱾ ᱟᱨ ᱡᱟᱦᱟᱸ ᱮᱜᱮᱱᱥᱴ ᱨᱮ ᱛᱟᱦᱮᱸ ᱠᱟᱱᱟ ᱠᱚᱝᱜᱨᱮᱥ ᱯᱟᱨᱴᱤ ᱨᱮᱱ ᱡᱟᱦᱟᱸᱭ ᱚᱱᱩᱯᱚᱢᱟ ᱥᱤᱝ, ᱩᱱᱤ ᱫᱚ 4,57,589 ᱵᱷᱳᱴ ᱮ ᱧᱟᱢ ᱞᱮᱜᱼᱟ᱾ ᱟᱨ ᱱᱚᱰᱮ ᱫᱚ ᱦᱟᱸᱜ ᱱᱩᱭ ᱵᱷᱟᱨᱚᱛ ᱡᱚᱱᱚᱛᱟ ᱯᱟᱨᱴᱤ ᱨᱮᱱ ᱫᱚ ᱰᱷᱩᱞᱩ ᱢᱟᱛᱳ ᱫᱚ ᱱᱩᱭ ᱚᱱᱩᱯᱚᱢᱟ ᱥᱤᱝ ᱴᱷᱮᱡ ᱮ ᱡᱤᱛᱟᱹᱣ ᱮᱱᱟ, 3,31,583 ᱵᱷᱳᱴ ᱛᱮ ᱩᱱᱟᱹᱜ ᱛᱮ ᱡᱤᱛᱠᱟᱹᱨ ᱮᱱᱟ᱾ ᱚᱱᱟ ᱛᱟᱭᱚᱢ ᱪᱟᱛᱨᱟ ᱞᱳᱠᱥᱚᱵᱷᱟ ᱥᱤᱴ ᱫᱮᱞᱟ ᱵᱚᱱ ᱧᱮᱞᱟ᱾ ᱪᱟᱛᱨᱟ ᱞᱳᱠᱥᱚᱵᱷᱟ ᱥᱤᱴ ᱨᱮᱫᱚ ᱦᱟᱸᱜ ᱥᱮ ᱵᱚᱱ ᱧᱮᱞ ᱠᱮᱜᱼᱟ, ᱵᱟᱵᱚᱱ ᱧᱮᱞ ᱠᱟᱜᱼᱟ᱾ ᱪᱟᱛᱨᱟ ᱞᱳᱠᱥᱚᱵᱷᱟ ᱥᱤᱴ ᱨᱮᱫᱚ ᱠᱟᱞᱤᱪᱚᱨᱚᱱ ᱥᱤᱝ ᱦᱟᱸᱜ ᱚᱸᱰᱮ ᱠᱷᱚᱱᱮ ᱡᱤᱛᱠᱟᱹᱨ ᱮᱱᱟ ᱟᱨ ᱦᱟᱨᱟᱣ ᱮᱱᱟ ᱡᱟᱦᱟᱸᱭ ᱩᱱᱤ ᱫᱚ ᱠᱨᱤᱥᱱᱟᱱᱚᱱᱫ ᱛᱨᱤᱯᱟᱴᱷᱤ᱾ ᱛᱚ ᱠᱟᱞᱤᱪᱚᱨᱚᱱ ᱥᱤᱝ ᱫᱚ ᱦᱟᱸᱜ ᱵᱷᱟᱨᱚᱛ ᱡᱚᱱᱚᱛᱟ ᱯᱟᱨᱴᱤ ᱨᱮᱱ ᱠᱟᱱᱟᱭ ᱟᱨ ᱩᱱᱤ ᱫᱚ ᱦᱟᱸᱜ 5,74,556 ᱵᱷᱳᱴ ᱮ ᱧᱟᱢ ᱠᱮᱜᱼᱟ᱾ ᱟᱨ ᱡᱟᱦᱟᱸᱭ ᱠᱨᱤᱥᱱᱟᱱᱚᱱᱫ ᱛᱨᱤᱯᱟᱴᱷᱤ, ᱩᱱᱤ ᱫᱚ ᱦᱟᱸᱜ ᱠᱚᱝᱜᱨᱮᱥ ᱯᱟᱨᱴᱤ ᱨᱮᱱ ᱠᱟᱱᱟᱭ, ᱩᱱᱤ ᱫᱚ 3,53,597 ᱵᱷᱳᱴ᱾ ᱟᱨ ᱱᱚᱰᱮ ᱫᱚ ᱡᱤᱛ ᱨᱮᱱᱟᱜ ᱚᱱᱛᱚᱨ ᱠᱟᱱᱟ ᱦᱟᱸᱜ 2,20,959 ᱵᱷᱳᱴ ᱛᱮ᱾ ᱚᱱᱠᱟᱜᱮ ᱜᱤᱨᱤᱰᱤ ᱞᱳᱠᱥᱚᱵᱷᱟ, ᱜᱤᱨᱤᱰᱤ ᱞᱳᱠᱥᱚᱵᱷᱟ ᱦᱚᱸ ᱟᱹᱰᱤ ᱡᱟᱹᱥᱛᱤ ᱪᱟᱨᱪᱟ ᱞᱮᱱᱟ᱾ ᱛᱚ ᱱᱚᱣᱟ ᱞᱳᱠᱥᱚᱵᱷᱟ ᱥᱤᱴ ᱨᱮᱫᱚ ᱪᱮᱫᱟᱜ ᱪᱟᱨᱪᱟ ᱞᱮᱱᱟ? ᱪᱮᱫᱟᱜ ᱥᱮ ᱡᱚᱭᱨᱟᱢ ᱢᱟᱦᱟᱛᱚ ᱱᱚᱰᱮ ᱠᱷᱚᱱᱮ ᱛᱤᱸᱜᱩ ᱞᱮᱱᱟ, ᱡᱟᱦᱟᱸᱭ ᱫᱚ ᱠᱷᱟᱛᱤᱭᱟᱱ ᱥᱚᱝᱜᱷᱚᱨᱥ ᱢᱳᱨᱪᱟ, ᱱᱚᱣᱟ ᱢᱤᱫᱴᱮᱱ ᱱᱟᱣᱟ ᱯᱟᱨᱴᱤ ᱞᱮᱠᱟᱱᱟᱜ ᱠᱚ ᱵᱮᱱᱟᱣ ᱠᱟᱫᱟ, ᱚᱱᱟ ᱠᱷᱚᱱᱮ ᱛᱤᱸᱜᱩ ᱞᱮᱱᱟ᱾ ᱛᱚ ᱱᱚᱰᱮ ᱠᱷᱚᱱ ᱦᱚᱸ ᱵᱷᱟᱨᱚᱛ ᱡᱚᱱᱚᱛᱟ ᱯᱟᱨᱴᱤ ᱨᱮᱱ ᱜᱮ ᱡᱤᱛᱟᱹᱣ ᱮᱱᱟ ᱪᱚᱱᱫᱨᱚ ᱯᱨᱚᱠᱟᱥ ᱪᱳᱣᱫᱷᱩᱨᱤ, ᱩᱱᱤ ᱡᱤᱛᱟᱹᱣ ᱮᱱᱟ᱾ ᱟᱨ ᱦᱟᱨᱟᱣ ᱮᱱᱟᱭ ᱡᱟᱦᱟᱸᱭ ᱫᱚ, ᱩᱱᱤ ᱫᱚᱭ ᱛᱟᱦᱮᱸ ᱠᱟᱱᱟ ᱡᱷᱟᱲᱠᱷᱚᱸᱰ ᱢᱩᱠᱛᱤ ᱢᱳᱨᱪᱟ ᱨᱮᱱ᱾ ᱛᱚ ᱪᱚᱱᱫᱨᱚ ᱯᱨᱚᱠᱟᱥ ᱪᱳᱣᱫᱷᱩᱨᱤ ᱫᱚ ᱵᱷᱳᱴ ᱮ ᱧᱟᱢ ᱞᱮᱜᱼᱟ 4,51,139 ᱵᱷᱳᱴ, ᱟᱨ ᱡᱟᱦᱟᱸᱭ ᱢᱚᱛᱷᱩᱨᱟ ᱯᱨᱚᱥᱟᱫᱽ ᱢᱟᱦᱟᱛᱚ, ᱩᱱᱤ ᱫᱚ 3,70,259 ᱵᱷᱳᱴ᱾ ᱟᱨ ᱱᱚᱰᱮ ᱫᱚ ᱦᱟᱸᱜ ᱱᱩᱭ ᱡᱟᱦᱟᱸ ᱪᱚᱱᱫᱨᱚ ᱯᱨᱚᱠᱟᱥ ᱪᱳᱣᱫᱷᱩᱨᱤ, ᱱᱩᱭ ᱢᱚᱛᱷᱩᱨᱟ ᱢᱟᱦᱟᱛᱚ ᱴᱷᱮᱡ ᱮ ᱡᱤᱛᱟᱹᱣ ᱮᱱᱟ, 80,890 ᱵᱷᱳᱴ ᱛᱮ ᱚᱸᱰᱮ ᱫᱚᱭ ᱡᱤᱛᱟᱹᱣ ᱮᱱᱟ᱾ ᱟᱨ ᱱᱚᱣᱟ ᱫᱚ ᱦᱟᱸᱜ ᱟᱹᱰᱤ ᱡᱟᱹᱥᱛᱤ ᱪᱟᱨᱪᱟ ᱨᱮᱫᱚ ᱡᱚᱭᱨᱟᱢ ᱢᱟᱦᱟᱛᱚ ᱠᱷᱟᱹᱛᱤᱨ ᱛᱮ ᱱᱚᱰᱮ ᱫᱚ ᱟᱹᱰᱤ ᱡᱟᱹᱥᱛᱤ ᱪᱟᱨᱪᱟ ᱞᱮᱱᱟ᱾ ᱟᱨ ᱱᱚᱝᱠᱟ ᱵᱩᱡᱷᱟᱹᱜ ᱠᱟᱱ ᱛᱟᱦᱮᱸᱫ ᱡᱚᱭᱨᱟᱢ ᱢᱟᱦᱟᱛᱚ ᱦᱚᱸ ᱱᱚᱰᱮ ᱡᱤᱛᱟᱹᱣ ᱫᱟᱲᱮᱭᱟᱜᱼᱟ᱾ ᱛᱚ ᱡᱚᱭᱨᱟᱢ ᱢᱟᱦᱟᱛᱚ ᱛᱤᱱᱟᱹᱜ ᱵᱷᱳᱴ ᱮ ᱟᱹᱜᱩ ᱟᱠᱟᱫᱼᱟ ᱥᱮ ᱩᱱᱤᱭᱟᱜ ᱯᱟᱨᱴᱤ ᱨᱮᱱ ᱚᱠᱟ ᱚᱠᱟᱨᱮ ᱛᱤᱱᱟᱹᱜ ᱵᱷᱳᱴ ᱠᱚ ᱟᱹᱜᱩ ᱟᱠᱟᱫᱼᱟ, ᱚᱱᱟ ᱵᱟᱵᱚᱫ ᱛᱮ ᱮᱴᱟᱜᱟᱜ ᱵᱷᱤᱰᱤᱭᱳ ᱨᱮ ᱛᱟᱦᱮᱱᱟ᱾ ᱛᱚ ᱫᱮᱞᱟ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱟᱨ ᱱᱚᱣᱟ ᱜᱤᱧ ᱟᱯᱮ ᱴᱷᱮᱱ ᱤᱧ ᱟᱨᱫᱟᱥᱚᱜᱼᱟ ᱡᱮ ᱟᱨ ᱡᱟᱦᱟᱱᱟᱜ ᱠᱚ ᱡᱩᱫᱤ ᱟᱯᱮ ᱵᱟᱰᱟᱭ ᱥᱟᱱᱟᱭᱮᱫ ᱯᱮᱭᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟ ᱠᱟᱛᱮ ᱟᱯᱮ ᱵᱟᱰᱟᱭ ᱛᱮᱱᱟᱜ ᱤᱧ ᱮᱢ ᱫᱟᱲᱮᱭᱟᱯᱮᱭᱟ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱢᱩᱪᱟᱹᱫ ᱡᱚᱦᱟᱨ᱾